ᱫᱷᱟᱹᱨᱛᱤ ᱨᱮ ᱡᱚᱛᱚ ᱦᱚᱲ ᱜᱮᱠᱚ ᱫᱩᱞᱟᱹᱲ ᱫᱟᱲᱮᱭᱟᱜᱼᱟ, ᱢᱮᱱᱠᱷᱟᱱ ᱫᱩᱞᱟᱹᱲ ᱫᱚ ᱡᱚᱛᱚ ᱦᱚᱲ ᱵᱟᱠᱚ ᱧᱟᱢᱟ᱾ ᱚᱠᱚᱭ ᱟᱢᱟᱜ ᱨᱟᱸᱜᱟᱣᱮ ᱪᱟᱵᱟᱭ ᱛᱟᱢ, ᱚᱠᱚᱭ ᱟᱢᱮ ᱠᱩᱞᱤ ᱢᱮ, ᱡᱚᱢ ᱟᱠᱟᱫᱟᱢ ᱥᱮ ᱵᱟᱝ? ᱚᱠᱚᱭ ᱟᱢᱮ ᱠᱩᱞᱤ ᱢᱮ, ᱚᱲᱟᱜ ᱮᱢ ᱥᱮᱴᱮᱨᱮᱱᱟ ᱥᱮ ᱵᱟᱝ? ᱛᱚᱵᱮ ᱵᱩᱡᱷᱟᱹᱣ ᱢᱮ, ᱡᱚᱛᱚ ᱠᱷᱚᱱ ᱵᱟᱹᱲᱛᱤ ᱫᱚ ᱩᱱᱤ ᱜᱮᱭ ᱫᱩᱞᱟᱹᱲᱮᱫ ᱢᱮᱭᱟ᱾ ᱫᱩᱞᱟᱹᱲ ᱫᱚ ᱦᱩᱭᱩᱜ ᱠᱟᱱᱟ ᱨᱤᱞᱟᱹᱢᱟᱞᱟ ᱡᱷᱟᱨᱱᱟ ᱫᱟᱜ ᱞᱮᱠᱟ ᱥᱟᱯᱷᱟ, ᱟᱨ ᱮᱲᱮ ᱫᱚ ᱞᱚᱥᱚᱫ ᱦᱟᱥᱟ ᱞᱮᱠᱟ, ᱡᱮᱴᱟᱢ ᱥᱟᱵ ᱞᱮᱠᱷᱟᱡ ᱥᱟᱯᱷᱟ ᱫᱟᱜ ᱦᱚᱸ ᱵᱚᱰᱮ ᱩᱛᱟᱹᱨᱚᱜᱼᱟ᱾ ᱚᱠᱚᱭ ᱟᱢ ᱵᱟᱭ ᱵᱩᱡᱷᱟᱹᱣᱮᱫ ᱢᱮᱭᱟ, ᱩᱱᱤ ᱜᱷᱟᱱᱮ ᱜᱷᱟᱱᱮ ᱟᱞᱚᱢ ᱵᱩᱡᱷᱟᱹᱣᱟᱭᱟ᱾ ᱚᱠᱛᱚ ᱥᱮᱴᱮᱨ ᱞᱮᱱᱠᱷᱟᱱ ᱴᱷᱤᱠ ᱱᱤᱡᱮ ᱛᱮᱜᱮᱭ ᱵᱩᱡᱷᱟᱹᱣ ᱧᱟᱢᱟ᱾ ᱢᱚᱡᱽ ᱧᱮᱞᱛᱮ ᱫᱩᱞᱟᱹᱲ ᱫᱚ ᱫᱩᱞᱟᱹᱲ ᱫᱚ ᱵᱟᱠᱚ ᱢᱮᱛᱟᱜᱼᱟ᱾ ᱟᱨ ᱱᱚᱣᱟ ᱫᱚ ᱟᱭᱢᱟ ᱦᱚᱲ ᱵᱟᱠᱚ ᱵᱟᱰᱟᱭᱟ᱾ ᱟᱨ ᱚᱱᱟᱛᱮ ᱢᱚᱡᱽ ᱧᱮᱞᱛᱮ ᱫᱩᱞᱟᱹᱲ ᱜᱮ ᱫᱩᱞᱟᱹᱲ ᱠᱚ ᱢᱮᱛᱟᱜ ᱠᱟᱱᱟ᱾ ᱢᱮᱱᱠᱷᱟᱱ ᱫᱩᱞᱟᱹᱲ ᱫᱚ ᱵᱷᱤᱛᱨᱤ ᱚᱱᱛᱚᱨ ᱠᱷᱚᱱ ᱦᱩᱭᱩᱜᱼᱟ, ᱨᱩᱯ ᱧᱮᱞ ᱛᱮᱫᱚ ᱵᱟᱝ᱾ ᱥᱟᱹᱜᱟᱹᱭ ᱟᱨ ᱯᱟᱹᱛᱭᱟᱹᱣ ᱫᱚ ᱯᱚᱨᱚᱥᱯᱚᱨ ᱨᱮᱱ ᱵᱚᱱᱫᱷᱩ ᱠᱟᱱᱟ ᱠᱤᱱ᱾ ᱪᱮᱫᱟᱜ ᱥᱮ ᱡᱟᱦᱟᱸ ᱨᱮᱜᱮ ᱟᱢ ᱥᱟᱹᱜᱟᱹᱭᱮᱢ ᱫᱚᱦᱚᱭ ᱟᱨ ᱵᱟᱢ ᱫᱚᱦᱚᱭ, ᱯᱟᱹᱛᱭᱟᱹᱣᱮᱢ ᱫᱚᱦᱚ ᱞᱮᱠᱷᱟᱡ ᱟᱡ ᱛᱮᱜᱮ ᱥᱟᱹᱜᱟᱹᱭ ᱵᱮᱱᱟᱣ ᱨᱟᱠᱟᱵᱚᱜᱼᱟ᱾ ᱡᱚᱛᱚ ᱦᱚᱲ ᱠᱚ ᱢᱮᱱᱟ, ᱡᱟᱹᱥᱛᱤᱢ ᱞᱟᱸᱫᱟ ᱞᱮᱠᱷᱟᱡ ᱠᱚᱯᱟᱲ ᱨᱮ ᱫᱩᱠᱠᱷᱚ ᱢᱮᱱᱟᱜ ᱛᱟᱢᱟ᱾ ᱛᱚᱵᱮ ᱡᱟᱹᱥᱛᱤᱢ ᱨᱟᱜ ᱞᱮᱠᱷᱟᱡ ᱪᱮᱫᱟᱜ ᱠᱚᱯᱟᱲ ᱨᱮ ᱥᱩᱠ ᱵᱟᱹᱱᱩᱜᱼᱟ? ᱛᱤᱥ ᱦᱚᱸ ᱟᱢ ᱵᱟᱹᱧ ᱦᱤᱲᱤᱧ ᱫᱟᱲᱮᱭᱟᱢᱟ᱾ ᱛᱤᱥ ᱦᱚᱸ ᱟᱢ ᱠᱚᱥᱴᱚ ᱵᱟᱹᱧ ᱮᱢ ᱫᱟᱲᱮᱭᱟᱢᱟ᱾ ᱛᱤᱥ ᱦᱚᱸ ᱟᱢ ᱵᱟᱹᱧ ᱟᱫ ᱫᱟᱲᱮᱭᱟᱢᱟ᱾ ᱪᱮᱫᱟᱜ ᱥᱮ ᱤᱧ ᱟᱢ ᱚᱱᱛᱚᱨ ᱠᱷᱚᱱᱤᱧ ᱫᱩᱞᱟᱹᱲᱮᱫ ᱢᱮᱭᱟ᱾